ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱯᱮ ᱢᱟᱦᱟ ᱨᱮᱭᱟᱜ ᱥᱟᱸᱜᱷᱟᱨ ᱨᱮ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱱᱤᱛᱚᱜ ᱩᱛᱛᱚᱨ ᱯᱩᱨᱵᱟᱦᱤ ᱮᱞᱟᱠᱟ ᱨᱮᱭᱟᱜ ᱜᱩᱣᱟᱦᱟᱴᱤ ᱨᱮ ᱢᱮᱱᱟᱭᱟ᱾ ᱛᱮᱦᱮᱧ ᱩᱱᱤ ᱫᱚ ᱜᱩᱣᱟᱦᱟᱴᱤ ᱨᱮᱭᱟᱜ IIIT ᱨᱮ ᱥᱩᱯᱟᱨ ᱠᱚᱢᱯᱤᱭᱩᱴᱟᱨ ᱯᱚᱨᱚᱢ ᱠᱟᱢᱨᱩᱯ ᱨᱮᱭᱟᱜ ᱮ ᱩᱰᱷᱟᱹᱣ ᱟᱠᱟᱫᱟ᱾ ᱱᱚᱣᱟ ᱪᱷᱟᱰᱟ ᱢᱟᱱᱚᱛᱤᱭᱟᱹ ᱢᱩᱨᱢᱩ ᱫᱚ ᱩᱛᱱᱟᱹᱣ ᱟᱱᱟᱜ ᱛᱟᱠᱱᱤᱠᱤ ᱨᱮᱭᱟᱜ ᱥᱩᱵᱤᱫᱷᱟ ᱢᱮᱱᱟᱜ ᱠᱷᱚᱸᱫᱽᱨᱚᱸᱫᱽ ᱜᱟᱲ ᱥᱚᱢᱤᱨ ᱡᱟᱹᱛᱤ ᱠᱚᱭ ᱥᱚᱯᱨᱚᱛ ᱟᱠᱟᱫ ᱠᱚᱣᱟ᱾ ᱱᱚᱣᱟ ᱟᱠᱷᱲᱟ ᱨᱮ ᱢᱟᱱᱚᱛᱤᱭᱟᱹ ᱢᱩᱨᱢᱩ ᱫᱚ ᱵᱷᱟᱨᱪᱩᱣᱟᱞ ᱛᱟᱞᱢᱟ ᱛᱮ ᱫᱷᱩᱵᱽᱲᱤ ᱨᱮ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱭᱟᱜ ᱮ ᱩᱰᱷᱟᱹᱣ ᱟᱠᱟᱫᱟ᱾ ᱛᱮᱦᱮᱧᱟᱜ ᱥᱟᱯᱲᱟᱣ ᱟᱠᱷᱲᱟ ᱨᱮ ᱟᱥᱟᱢ ᱨᱮᱱ ᱨᱟᱡᱽᱡᱚᱯᱟᱞ ᱢᱟᱱᱚᱛᱟᱱ ᱡᱚᱜᱽᱫᱤᱥ ᱢᱩᱠᱷᱤ, ᱢᱩᱠᱷᱭᱚᱢᱚᱱᱛᱨᱤ ᱢᱟᱱᱚᱛᱟᱱ ᱦᱤᱢᱚᱱᱛ ᱵᱤᱥᱣ ᱥᱚᱨᱢᱟ, ᱛᱟᱞᱟᱱ ᱦᱚᱲᱢᱚ ᱥᱟᱶᱦᱟᱨ ᱟᱨ ᱜᱷᱟᱨᱚᱸᱡᱽ ᱵᱷᱟᱹᱞᱟᱹᱭ ᱥᱚᱦᱚᱫ ᱢᱚᱱᱛᱨᱤ ᱵᱷᱟᱨᱚᱛᱤ ᱯᱨᱚᱵᱤᱱ ᱯᱟᱣᱟᱨ ᱥᱟᱶ ᱧᱩᱛᱩᱢᱟᱱ ᱯᱮᱲᱟ ᱠᱚ ᱥᱮᱴᱮᱨ ᱠᱚ ᱛᱟᱦᱮᱸ ᱠᱟᱱᱟ᱾ ᱛᱮᱦᱮᱧ ᱟᱹᱭᱩᱵ ᱟᱥᱟᱢ ᱮᱰᱢᱤᱱᱤᱥᱴᱨᱮᱴᱤᱵᱷ ᱥᱴᱟᱯ ᱠᱚᱞᱮᱡᱽ ᱨᱮ ᱨᱟᱥᱴᱨᱚᱯᱚᱛᱤ ᱫᱚ ᱟᱛᱟᱝ ᱫᱟᱨᱟᱢ ᱛᱟᱞᱟ ᱛᱮᱠᱚ ᱥᱟᱨᱦᱟᱣᱮᱭᱟ᱾ ᱱᱚᱣᱟ ᱢᱟᱲᱟᱝ ᱨᱟᱥᱴᱨᱚᱯᱚᱛᱤ ᱫᱚ ᱛᱨᱤᱯᱩᱨᱟ ᱨᱮᱭᱟᱜ ᱟᱜᱚᱨᱛᱚᱞᱟ ᱠᱷᱚᱱ ᱠᱳᱞᱠᱟᱛᱟ ᱦᱟᱹᱵᱤᱡ ᱟᱜᱚᱨᱛᱚᱞᱟ ᱠᱳᱞᱠᱟᱛᱟ ᱮᱠᱥᱯᱨᱮᱥ ᱴᱨᱮᱱ ᱨᱮᱭᱟᱜ ᱡᱟᱛᱨᱟᱭ ᱮᱛᱚᱦᱚᱵ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱮᱱᱟᱱ ᱥᱮᱛᱟᱜ ᱟᱜᱚᱨᱛᱚᱞᱟ ᱥᱴᱮᱥᱚᱱ ᱨᱮ ᱢᱤᱫᱴᱮᱱ ᱥᱟᱯᱲᱟᱣ ᱟᱠᱷᱲᱟ ᱛᱟᱞᱟᱛᱮ ᱱᱚᱣᱟ ᱡᱟᱛᱨᱟ ᱨᱮᱭᱟᱜ ᱮ ᱥᱟᱨ ᱥᱟᱹᱜᱩᱱ ᱟᱠᱟᱫᱟ᱾ ᱢᱮᱱ ᱛᱚᱨᱟ ᱜᱟᱱᱚᱜᱼᱟ, ᱛᱨᱤᱯᱩᱨᱟ ᱠᱷᱚᱱ ᱟᱥᱟᱢ, ᱯᱚᱪᱷᱤᱢ ᱵᱟᱝᱞᱟ ᱟᱨ ᱢᱚᱱᱤᱯᱩᱨ ᱛᱟᱞᱟᱛᱮ ᱱᱚᱣᱟ ᱴᱨᱮᱱ ᱫᱚ ᱥᱮᱱᱚᱜ ᱦᱤᱡᱩᱜᱼᱟ᱾ ᱱᱚᱣᱟᱛᱮ ᱩᱛᱛᱚᱨ ᱯᱩᱨᱵᱟᱦᱤ ᱮᱞᱟᱠᱟ ᱨᱮ ᱡᱳᱜᱟᱡᱳᱜᱽ ᱵᱟᱲᱦᱟᱜ ᱛᱮ ᱥᱟᱸᱜᱷᱟᱨᱚᱢ ᱩᱛᱱᱟᱹᱣ ᱨᱮ ᱟᱹᱰᱤ ᱜᱮ ᱯᱚᱨᱦᱚ ᱦᱩᱭᱩᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱩᱱᱟᱣ ᱠᱷᱚᱱ ᱯᱳᱱᱟᱜ ᱵᱚᱱᱫᱮ ᱵᱷᱟᱨᱚᱛ ᱮᱠᱥᱯᱨᱮᱥ ᱨᱮᱭᱟᱜ ᱡᱟᱛᱨᱟᱭ ᱮᱦᱚᱵ ᱟᱠᱟᱫᱟ᱾ ᱵᱚᱱᱫᱮ ᱵᱷᱟᱨᱚᱛ ᱠᱟᱹᱢᱤᱦᱚᱨᱟ ᱨᱮᱭᱟᱜ ᱫᱚᱥᱟᱨ ᱟᱹᱨᱩᱯᱷᱮᱨᱟᱣ ᱨᱮ ᱱᱚᱣᱟ ᱴᱨᱮᱱ ᱫᱚ ᱵᱮᱱᱟᱣ ᱟᱠᱟᱱᱟ᱾ ᱟᱭᱢᱟ ᱱᱟᱦᱟᱜ ᱜᱚᱲᱦᱚᱱ ᱥᱩᱡᱳᱜᱽ ᱥᱩᱵᱤᱫᱷᱟᱣᱟᱱᱟᱜ ᱱᱟᱣᱟ ᱴᱨᱮᱱ ᱨᱮ ᱥᱟᱸᱜᱷᱟᱨ ᱚᱠᱛᱮ ᱩᱰᱟᱹᱱ ᱨᱮ ᱞᱮᱠᱟ ᱥᱩᱠ ᱥᱩᱵᱤᱫᱷᱟ ᱧᱟᱢᱚᱜᱼᱟ᱾ ᱱᱚᱣᱟ ᱴᱨᱮᱱ ᱫᱚ ᱫᱤᱥᱚᱢ ᱨᱮᱭᱟᱜ ᱛᱟᱠᱱᱤᱠᱤ ᱞᱮᱠᱟᱛᱮ ᱵᱮᱱᱟᱣ ᱟᱠᱟᱱ ᱛᱮ ᱫᱚᱜ ᱫᱟᱨᱟᱢ ᱨᱮᱭᱟᱜ ᱢᱚᱡᱽ ᱵᱮᱵᱚᱥᱛᱷᱟ ᱦᱚᱸ ᱢᱮᱱᱟᱜᱼᱟ᱾ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱫᱚ ᱢᱟᱨᱠᱤᱱ ᱡᱩᱢᱤᱫ ᱨᱟᱥᱴᱨᱚ ᱥᱟᱸᱜᱷᱟᱨ ᱨᱮ ᱡᱩᱫᱟᱹ ᱡᱩᱫᱟᱹ ᱫᱤᱥᱚᱢ ᱨᱮᱱ ᱠᱟᱹᱣᱰᱤ ᱢᱚᱱᱛᱨᱤ ᱟᱨ ᱡᱟᱹᱱᱟᱹᱛᱤᱭᱟᱹᱨᱤ ᱜᱟᱶᱛᱟ ᱨᱮᱱ ᱧᱩᱛᱩᱢᱟᱱ ᱜᱟᱹᱞᱤᱢ ᱠᱚ ᱥᱟᱶ ᱮ ᱫᱩᱲᱩᱵ ᱧᱟᱯᱟᱢ ᱟᱠᱟᱱᱟ᱾ ᱡᱟᱹᱱᱟᱹᱛᱤᱭᱟᱹᱨᱤ ᱠᱟᱹᱣᱰᱤ ᱢᱩᱨᱟᱹᱭ, ᱵᱤᱥᱣ ᱵᱮᱝᱠ ᱟᱨ G20 ᱜᱩᱴ ᱨᱮᱱ ᱠᱟᱹᱣᱰᱤ ᱢᱚᱱᱛᱨᱤ ᱠᱚᱣᱟᱜ ᱫᱩᱯᱲᱩᱵ ᱨᱮ ᱥᱮᱞᱮᱫᱚᱜ ᱞᱟᱹᱜᱤᱫ ᱛᱮ ᱢᱟᱱᱚᱛᱤᱭᱟᱹ ᱥᱤᱛᱟᱨᱟᱢᱚᱱ ᱫᱚ ᱢᱟᱨᱠᱤᱱ ᱡᱩᱢᱤᱫ ᱨᱟᱥᱴᱨᱚᱭ ᱥᱮᱱ ᱟᱠᱟᱱᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱟᱦᱢᱮᱫᱟᱵᱟᱫᱽ ᱨᱮ ᱢᱮᱱᱟᱜ ᱥᱚᱱᱛ ᱥᱟᱵᱷᱟᱭᱟᱱᱟᱛᱷ ᱢᱚᱱᱫᱤᱨ ᱠᱷᱚᱱ ᱜᱩᱡᱽᱨᱟᱴ ᱜᱚᱣᱨᱚᱵᱽ ᱡᱟᱛᱨᱟ ᱨᱮᱭᱟᱜ ᱛᱮᱥᱟᱨ ᱫᱷᱟᱯ ᱨᱮᱭᱟᱜ ᱮ ᱮᱦᱚᱵ ᱟᱠᱟᱫᱟ᱾ ᱥᱚᱣᱨᱟᱥᱴᱨᱚ ᱨᱮᱭᱟᱜ ᱥᱳᱢᱱᱟᱛᱷ ᱨᱮ ᱱᱚᱣᱟ ᱡᱟᱛᱨᱟ ᱫᱚ ᱢᱩᱪᱟᱹᱫᱚᱜᱼᱟ᱾ ᱱᱚᱣᱟ ᱞᱟᱥᱟᱲᱦᱮᱫ ᱛᱮ ᱢᱤᱫᱴᱮᱱ ᱥᱟᱯᱲᱟᱣ ᱟᱠᱷᱲᱟ ᱨᱮ ᱢᱟᱱᱚᱛᱟᱱ ᱥᱟᱦ ᱫᱚᱭ ᱢᱮᱱ ᱠᱮᱫᱟ ᱡᱮ ᱱᱟᱦᱟᱜ ᱜᱩᱡᱽᱨᱟᱴ ᱫᱚ ᱩᱛᱱᱟᱹᱣ ᱰᱟᱦᱟᱨ ᱨᱮ ᱢᱮᱱᱟᱜᱼᱟ᱾ ᱵᱤᱡᱮᱯᱤ ᱟᱹᱭᱩᱨ ᱥᱩᱛᱩᱜ ᱥᱚᱨᱠᱟᱨᱟᱜ ᱚᱠᱛᱮ ᱨᱮ ᱟᱭᱢᱟ ᱞᱮᱠᱟᱱᱟᱜ ᱞᱩᱜᱽᱱᱤ ᱱᱚᱣᱟ ᱯᱚᱱᱚᱛ ᱨᱮ ᱦᱩᱭᱩᱜ ᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱛᱮᱦᱮᱧ ᱨᱟᱡᱽᱵᱟᱠᱷᱳᱞ ᱨᱮ ᱨᱟᱡᱽᱡᱚᱯᱟᱞ ᱢᱟᱱᱚᱛᱟᱱ ᱞᱟ ᱜᱚᱱᱮᱥᱚᱱ ᱥᱟᱶ ᱮ ᱧᱟᱯᱟᱢ ᱟᱠᱟᱱᱟ᱾ ᱦᱚᱲᱢᱚ ᱵᱟᱹᱲᱤᱡ ᱦᱟᱞᱚᱛ ᱨᱮ ᱛᱮᱦᱮᱧ ᱜᱮ ᱨᱟᱡᱽᱡᱚᱯᱟᱞ ᱫᱚ ᱪᱮᱱᱱᱟᱭ ᱠᱷᱚᱱ ᱠᱳᱞᱠᱟᱛᱟ ᱛᱮᱭ ᱨᱩᱣᱟᱹᱲ ᱟᱠᱟᱱᱟ᱾ ᱵᱤᱡᱚᱭᱟ ᱡᱚᱯᱚᱦᱟᱨ ᱛᱟᱞᱟᱛᱮ ᱢᱩᱠᱷᱭᱟᱹ ᱢᱚᱱᱛᱨᱤ ᱫᱚ ᱨᱟᱡᱽᱡᱚᱯᱟᱞᱟᱜ ᱱᱟᱯᱟᱭ ᱦᱚᱲᱢᱚ ᱡᱤᱣᱤ ᱞᱟᱹᱜᱤᱫ ᱛᱮᱭ ᱠᱚᱭ ᱵᱤᱱᱛᱤ ᱟᱠᱟᱫᱟ᱾ ᱴᱮᱴ ᱢᱟᱢᱞᱟ ᱨᱮ ᱵᱩᱱᱤᱭᱟᱹᱫᱤ ᱥᱤᱠᱷᱱᱟᱹᱛ ᱯᱚᱨᱥᱚᱫ ᱨᱮᱱ ᱢᱟᱨᱮᱱ ᱥᱟᱵᱷᱟ ᱢᱩᱠᱷᱤᱭᱟᱹ ᱢᱟᱱᱤᱠ ᱵᱷᱚᱴᱴᱟᱪᱟᱨᱡᱚ ᱵᱤᱨᱩᱫᱽ ᱨᱮ ᱮᱱᱯᱷᱳᱨᱥᱢᱮᱱᱴ ᱰᱟᱭᱨᱮᱠᱴᱚᱨᱮᱴ ᱫᱚ ᱱᱟᱣᱟ ᱛᱚᱛᱛᱷᱚ ᱨᱮᱭᱟᱜ ᱴᱮᱣᱟᱱ ᱠᱚ ᱧᱟᱢ ᱟᱠᱟᱫᱟ᱾ ᱤᱰᱤ ᱚᱱᱚᱲ ᱨᱮ ᱵᱟᱰᱟᱭ ᱟᱠᱟᱱᱟ, ᱪᱟᱹᱠᱨᱤ ᱟᱹᱠᱷᱨᱤᱧ ᱴᱟᱠᱟ ᱚᱪᱚᱜ ᱠᱟᱛᱮ ᱢᱟᱱᱤᱠ ᱵᱷᱚᱴᱴᱟᱪᱟᱨᱡᱚ ᱫᱚ ᱵᱮᱧᱩᱛᱩᱢ ᱛᱮ ᱟᱭᱢᱟ ᱵᱮᱝᱠ ᱮᱠᱟᱣᱩᱱᱴ ᱮ ᱡᱷᱤᱡ ᱟᱠᱟᱫᱟ᱾ ᱱᱤᱭᱟᱹ ᱦᱟᱹᱞᱤ 15 ᱜᱚᱴᱮᱱ ᱮᱠᱟᱣᱩᱱᱴ ᱨᱮᱭᱟᱜ ᱦᱩᱫᱤᱥ ᱧᱟᱢ ᱟᱠᱟᱱᱟ᱾ ᱱᱚᱣᱟ ᱨᱮᱭᱟᱜ ᱞᱮᱠᱷᱟ ᱫᱚ 50 ᱮ ᱯᱟᱨᱚᱢ ᱫᱟᱲᱮᱭᱟᱜᱼᱟ ᱢᱮᱱᱛᱮ ᱤᱰᱤ ᱠᱚ ᱟᱭ ᱩᱢᱟᱹᱱᱮᱫ ᱠᱟᱱᱟ᱾ ᱵᱷᱟᱨᱚᱛ ᱠᱷᱚᱱ ᱠᱳᱞ ᱟᱠᱟᱫ ᱠᱷᱳᱜ ᱥᱤᱨᱟᱯ ᱧᱩ ᱛᱮ ᱜᱟᱢᱵᱤᱭᱟ ᱨᱮ 66 ᱡᱚᱱᱟ ᱜᱤᱫᱽᱨᱟᱹ ᱠᱚ ᱜᱚᱡ ᱟᱠᱟᱱᱟ ᱜᱷᱚᱴᱚᱱᱟ ᱨᱮ ᱵᱤᱥᱥᱚ ᱦᱚᱲᱢᱚ ᱥᱟᱶᱦᱟᱨ ᱜᱟᱶᱛᱟ ᱦᱩ ᱠᱳᱞ ᱟᱠᱟᱫ ᱢᱤᱫᱴᱮᱱ ᱨᱤᱯᱳᱨᱴ ᱵᱟᱵᱚᱛ ᱨᱮ ᱤᱱᱠᱩᱭᱟᱨᱤ ᱞᱟᱹᱜᱤᱫ ᱠᱮᱱᱫᱨᱚ ᱫᱚ ᱯᱩᱱ ᱥᱚᱦᱮᱫᱟᱜ ᱢᱤᱫᱴᱮᱱ ᱜᱟᱹᱠᱷᱩᱲᱤᱭᱟᱹ ᱠᱚᱢᱤᱴᱤᱭ ᱵᱮᱱᱟᱣ ᱟᱠᱟᱫᱟ᱾ ᱱᱚᱣᱟ ᱠᱚᱢᱤᱴᱤ ᱨᱮᱱ ᱥᱟᱵᱷᱟ ᱢᱩᱠᱷᱤᱭᱟᱹ ᱞᱮᱠᱟᱛᱮ ᱢᱮᱰᱤᱥᱤᱱ ᱵᱤᱵᱷᱟᱜᱽ ᱨᱮᱱ ᱵᱷᱟᱭᱤᱥ ᱪᱮᱭᱟᱨᱯᱟᱨᱥᱚᱱ ᱰᱟᱠᱛᱟᱨ ᱣᱟᱭ ᱠᱮ ᱜᱩᱯᱛᱟᱭ ᱛᱟᱦᱮᱱ ᱠᱟᱱᱟ᱾ ᱢᱮᱱ ᱛᱚᱨᱟ ᱜᱟᱱᱚᱜᱼᱟ, ᱦᱚᱨᱤᱭᱟᱱᱟ ᱨᱮᱭᱟᱜ ᱥᱚᱱᱤᱯᱚᱛ ᱨᱟᱱ ᱜᱟᱶᱛᱟ ᱢᱮᱭᱰᱮᱱ ᱯᱷᱟᱨᱢᱟᱥᱤᱣᱴᱤᱠᱟᱞᱥ ᱞᱤᱢᱤᱴᱮᱰ ᱟᱜ ᱠᱷᱳᱜ ᱥᱤᱨᱟᱯ ᱧᱩ ᱛᱮ ᱜᱟᱢᱵᱤᱭᱟ ᱨᱮ 66 ᱡᱚᱱᱟ ᱜᱤᱫᱽᱨᱟᱹ ᱠᱚᱣᱟᱜ ᱡᱤᱣᱤ ᱪᱟᱞᱟᱣ ᱟᱠᱟᱱ ᱛᱟᱠᱚᱣᱟ᱾ ᱫᱟᱹᱠᱷᱤᱱ ᱥᱚᱦᱚᱨᱛᱚᱞᱤ ᱨᱮᱭᱟᱜ ᱢᱚᱦᱮᱥᱛᱚᱞᱟ ᱱᱟᱜᱟᱨ ᱢᱟᱱᱰᱮᱨ ᱨᱮᱭᱟᱜ 1 ᱱᱚᱢᱵᱚᱨ ᱣᱟᱨᱰ ᱨᱮ ᱢᱮᱱᱟᱜ ᱴᱤᱡᱤ ᱨᱳᱰ ᱨᱮ ᱚᱴᱮᱡ ᱠᱟᱱᱰ ᱨᱮ ᱜᱷᱟᱹᱞ ᱞᱮᱱ ᱜᱨᱤᱦᱟᱹᱛ ᱥᱚᱱᱫᱤᱯ ᱡᱟᱫᱚᱵ ᱫᱚᱭ ᱦᱟᱱᱟᱯᱩᱨᱤ ᱟᱠᱟᱱᱟ᱾ ᱟᱹᱰᱤ ᱜᱮ ᱵᱟᱹᱲᱤᱡ ᱦᱟᱞᱚᱛ ᱨᱮ ᱩᱱᱤ ᱨᱮᱱ ᱚᱲᱟᱜ ᱦᱚᱲ ᱟᱨ ᱯᱮᱭᱟ ᱜᱤᱫᱽᱨᱟᱹ SSKM ᱦᱟᱥᱯᱟᱛᱟᱞ ᱨᱮ ᱵᱷᱚᱨᱛᱤ ᱢᱮᱱᱟᱜ ᱠᱚᱣᱟ᱾ ᱢᱮᱱ ᱛᱚᱨᱟ ᱜᱟᱱᱚᱜᱼᱟ, ᱦᱚᱞᱟ ᱥᱮᱛᱟᱜ ᱪᱟ ᱵᱮᱱᱟᱣ ᱚᱠᱛᱮ ᱟᱹᱰᱤ ᱟᱸᱴ ᱥᱟᱰᱮ ᱛᱟᱞᱟᱛᱮ ᱚᱱᱟ ᱫᱚ ᱚᱴᱮᱡ ᱟᱠᱟᱱᱟ᱾ ᱛᱟᱭᱚᱢ ᱛᱮ ᱚᱲᱟᱜ ᱨᱮ ᱥᱮᱸᱜᱮᱞ ᱞᱟᱜᱟᱣᱟ᱾ ᱯᱷᱚᱨᱮᱱᱥᱤᱠ ᱫᱚᱞ ᱫᱚ ᱱᱚᱣᱟ ᱨᱮᱭᱟᱜ ᱠᱚ ᱤᱱᱠᱩᱭᱟᱨᱤᱭᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾